ᱮᱛᱮᱭᱟ, ᱱᱚᱣᱟ ᱦᱚᱯᱚᱱ ᱦᱚᱯᱚᱱ ᱚᱞ ᱫᱚ ᱤᱧ ᱫᱚ ᱪᱤᱠᱟᱹᱛᱤᱧ ᱪᱤᱱᱦᱟᱹᱣᱟ? ᱮᱸᱜᱟᱛᱮ ᱟᱞᱮᱭᱟᱜ ᱩᱢᱮᱨ ᱨᱮᱫᱚ ᱱᱟᱦᱟᱜ ᱱᱩᱱ ᱢᱟᱨᱟᱝ ᱜᱩᱞᱟᱹᱞᱩ ᱞᱮᱠᱟ ᱠᱚ ᱚᱞ ᱛᱟᱦᱮᱸᱱ᱾ ᱱᱮᱛᱟᱨ ᱢᱟ ᱥᱩᱫᱷᱩ ᱦᱚᱯᱚᱱ ᱦᱚᱯᱚᱱ ᱫᱚ ᱮᱸᱜᱟᱛᱮ ᱢᱩᱡ ᱛᱟᱲᱟᱢᱟᱜ ᱪᱤᱠᱷᱱᱟᱹ ᱞᱮᱠᱟᱢ ᱧᱮᱞ ᱜᱚᱫᱟ᱾ ᱮᱛᱮ ᱛᱤᱱᱟᱹᱜ ᱪᱮᱨᱦᱟ ᱞᱤᱧ ᱠᱚᱭᱚᱜ ᱞᱮᱠᱷᱟᱱᱤᱧ ᱪᱤᱱᱦᱟᱹᱣᱟ? ᱪᱮᱫ ᱮᱢ ᱢᱮᱱᱟ ᱵᱷᱟᱞᱟ? ᱤᱧᱟᱹᱜ ᱪᱚᱥᱢᱟ ᱦᱚᱸ ᱩᱱᱠᱤᱱ ᱠᱩᱢᱟᱹᱝ ᱠᱩᱲᱤ ᱨᱮᱯᱮᱡ ᱛᱮᱠᱤᱱ ᱨᱟᱹᱯᱩᱫ ᱠᱟᱫᱟ᱾ ᱚᱦ, ᱡᱟᱦᱟᱸ ᱡᱟᱞᱟᱧ ᱵᱩᱡᱷᱟᱹᱣᱮᱜᱼᱟ᱾ ᱦᱮᱛᱮᱭᱟ ᱵᱟᱝ ᱫᱚ ᱟᱞᱮ ᱡᱚᱠᱷᱟᱜ ᱠᱚᱢᱯᱩᱴᱚᱨ ᱜᱮ ᱢᱟᱨᱟᱝ ᱢᱟᱨᱟᱝ ᱟᱜ ᱛᱟᱦᱮᱸ ᱠᱟᱱᱟ, ᱟᱨ ᱱᱮᱛᱟᱨᱟᱜ ᱫᱚ ᱯᱟᱞᱮᱱ ᱦᱚᱯᱚᱱ ᱮᱱᱟ ᱠᱚᱢᱯᱩᱴᱚᱨ᱾ ᱚᱱᱟ ᱠᱷᱟᱹᱛᱤᱨ ᱱᱚᱣᱟ ᱦᱚᱸ ᱵᱟᱢ ᱧᱮᱞ ᱴᱷᱤᱠᱟᱹᱭᱟ, ᱦᱚᱯᱚᱱ ᱦᱚᱯᱚᱱ ᱪᱟᱵᱟᱭᱮᱱᱟ᱾ ᱟᱨ ᱟᱞᱚᱢ ᱞᱟᱹᱭᱟ, ᱦᱮᱛᱮᱭᱟ ᱪᱮᱫ ᱞᱮᱠᱟᱨᱮ ᱱᱚᱣᱟ ᱪᱤᱱᱦᱟᱹᱣ ᱠᱟᱛᱮᱱ ᱚᱯᱷᱤᱥ ᱨᱮᱫᱚᱧ ᱫᱟᱠᱷᱚᱞᱟ ᱢᱟᱥᱮ? ᱤᱧ ᱢᱟ ᱵᱚᱦᱚᱜ ᱠᱚ ᱠᱟᱹᱨᱤ ᱜᱷᱟᱢ ᱜᱤᱧ ᱵᱩᱡᱷᱟᱹᱣ ᱠᱮᱜᱼᱟ᱾ ᱟᱨ ᱱᱩᱠᱤᱱ ᱠᱩᱢᱟᱹᱝ ᱠᱩᱲᱤ, ᱥᱟᱞᱟ ᱤᱴᱤᱞ ᱥᱤᱴᱤᱞ ᱛᱮ 12 ᱠᱤᱱ ᱵᱟᱡᱟᱣᱟ᱾ ᱪᱮᱫ ᱢᱤᱫ ᱰᱚᱸᱰᱮᱠ ᱱᱚᱣᱟ ᱦᱚᱸᱢ ᱠᱩᱞᱤ ᱠᱤᱱᱟ, ᱪᱮᱫ ᱛᱟᱱᱟᱜ ᱱᱚᱰᱮ ᱚᱞ ᱟᱠᱟᱱᱟ ᱢᱟᱥᱮ? ᱦᱟᱯᱮ, ᱤᱧ ᱜᱮ ᱵᱮᱥ ᱴᱷᱤᱠᱤᱧ ᱠᱚᱭᱚᱜ ᱞᱮᱜᱮ ᱜᱟᱹᱰᱭᱟᱹᱣ ᱧᱚᱜ ᱟᱛᱮ ᱮᱸᱜᱟᱛᱮ᱾ ᱧᱮᱞᱮ ᱨᱟᱥᱟ ᱜᱚ, ᱧᱮᱞᱮ ᱨᱟᱥᱟ᱾ ᱤᱧ ᱜᱤᱧ ᱥᱮᱴᱮᱨ ᱟᱠᱟᱱᱟ ᱞᱮᱯᱟ ᱪᱮᱯᱟ ᱠᱷᱟᱲᱤᱭᱟ ᱢᱩᱨᱢᱩ, ᱧᱮᱞᱮ ᱨᱟᱥᱟ ᱟᱹᱜᱩ ᱠᱟᱛᱮ᱾ ᱮ ᱠᱩᱢᱟᱹᱝ, ᱮ ᱠᱩᱢᱟᱹᱝ, ᱧᱮᱞᱮ ᱨᱟᱥᱟ ᱵᱟᱞᱟ ᱦᱮᱡ ᱟᱠᱟᱱ ᱫᱚ, ᱦᱟᱛᱟᱣ ᱟᱹᱞᱤᱧ᱾ ᱧᱮᱞᱮ ᱨᱟᱥᱟ ᱵᱟᱞᱟᱭ ᱦᱮᱡ ᱟᱠᱟᱱᱟ? ᱦᱟᱛᱟᱣ ᱟᱹᱞᱤᱧ᱾ ᱪᱩᱯ, ᱧᱮᱞᱮ ᱨᱟᱥᱟ᱾ ᱮᱸᱜᱟᱛᱮ ᱤᱴᱤᱞ ᱥᱤᱴᱤᱞ ᱢᱟ ᱰᱷᱮᱨ ᱛᱮᱫ ᱜᱮᱵᱮᱱ ᱯᱤᱲᱤᱡ ᱯᱤᱲᱤᱡᱚᱜ ᱠᱟᱱᱟ᱾ ᱦᱮᱸᱫᱟᱭᱟ, ᱱᱚᱰᱮ ᱚᱱᱟ ᱢᱩᱡ ᱜᱮᱨᱟᱜ ᱞᱮᱠᱟ ᱚᱞ ᱟᱠᱟᱱᱟ, ᱵᱟᱹᱧ ᱪᱤᱱᱦᱟᱹᱣ ᱫᱟᱲᱮᱭᱟᱜ ᱠᱟᱱᱟ᱾ ᱱᱚᱣᱟ ᱮᱱᱟᱝ ᱠᱷᱚᱱᱤᱧ ᱠᱚᱭᱚᱜ ᱟᱠᱟᱫᱼᱟ᱾ ᱥᱮ ᱪᱚᱥᱢᱟ ᱢᱟᱵᱤᱱ ᱨᱟᱹᱯᱩᱫ ᱠᱮᱫ ᱛᱤᱧᱟ, ᱚᱞ ᱠᱷᱚᱵᱟ ᱠᱤᱱ᱾ ᱢᱟᱥᱮ ᱱᱚᱰᱮ ᱯᱟᱲᱦᱟᱣᱟᱹᱧ ᱵᱤᱱ, ᱱᱚᱰᱮ ᱪᱮᱫ ᱚᱞ ᱟᱠᱟᱱᱟ? ᱦᱟᱯᱮ, ᱦᱟᱯᱮ, ᱤᱧ ᱯᱟᱲᱦᱟᱣᱮᱫ ᱟᱹᱧ᱾ ᱯᱟᱲᱦᱟᱣ ᱢᱮ, ᱯᱟᱲᱦᱟᱣ ᱢᱮ᱾ ᱱᱚᱰᱮ ᱚᱞ ᱟᱠᱟᱱᱟ᱾ ᱱᱚᱰᱮ ᱚᱞ ᱟᱠᱟᱱᱟ? ᱱᱚᱰᱮ ᱫᱚ ᱚᱞ ᱟᱠᱟᱱᱟ, ᱟᱢ ᱱᱚᱣᱟ ᱪᱟᱰᱨᱟ ᱪᱤᱠᱟᱛᱮᱢ ᱪᱟᱰᱨᱟᱭᱟ? ᱟᱨ ᱱᱚᱣᱟ ᱵᱚᱦᱚᱜ ᱨᱮ ᱛᱤᱱᱟᱹᱝ ᱯᱟᱹᱸᱰ ᱩᱵ, ᱛᱤᱱᱟᱹᱜ ᱦᱮᱸᱫᱮ ᱩᱵ, ᱟᱨ ᱛᱤᱱᱟᱹᱜ ᱧᱩᱨ ᱟᱠᱟᱱᱟ, ᱛᱤᱱᱟᱹᱝ ᱵᱟᱭ ᱧᱩᱨ ᱟᱠᱟᱱᱟ, ᱚᱸᱰᱮ ᱱᱚᱣᱟ ᱨᱮ ᱥᱤᱞᱮᱠᱥᱚᱱ ᱢᱮ᱾ ᱫᱷᱟᱴ ᱛᱟᱹᱨᱤᱠᱟ᱾ ᱦᱮᱸᱫᱟᱭᱟ, ᱱᱚᱣᱟ ᱫᱚ ᱚᱠᱟ ᱞᱮᱠᱟᱱ ᱯᱮᱯᱟᱨ ᱠᱟᱱᱟ ᱢᱟᱥᱮ? ᱣᱟᱨᱰ ᱱᱚᱢᱵᱚᱨ ᱢᱟ ᱢᱮᱛᱟ ᱦᱟᱹᱫᱤᱧᱟ᱾ ᱭᱟ, ᱣᱟᱨᱰ ᱱᱚᱢᱵᱚᱨ ᱮ ᱢᱮᱛᱟ ᱦᱟᱹᱫᱤᱧᱟ, ᱱᱚᱣᱟ ᱠᱚᱨᱮ ᱫᱚ ᱱᱟᱦᱟᱜ ᱚᱱᱟ ᱪᱮᱫ ᱠᱚᱪᱚᱝ ᱚᱞ ᱵᱟᱲᱟ ᱠᱟᱛᱮ ᱟᱫᱷᱟᱨ ᱠᱟᱬᱟ ᱯᱷᱳᱴᱳ ᱱᱟᱦᱟᱜ ᱮᱢ ᱢᱮ᱾ ᱟᱫᱷᱟᱨ ᱠᱟᱬᱟ? ᱪᱮᱫ ᱚᱱᱠᱟ ᱵᱤᱱ ᱪᱚᱢᱠᱟᱜ ᱠᱟᱱᱟ? ᱟᱵᱮᱱᱟᱜ ᱫᱚ ᱪᱮᱫ ᱟᱸᱫᱷᱟᱨ ᱠᱟᱬᱟ ᱯᱷᱳᱴᱳ ᱫᱚ ᱵᱟᱹᱪᱩᱜᱼᱟ? ᱪᱮᱫ ᱟᱫᱷᱟᱨ ᱟᱸᱫᱷᱟᱨ ᱠᱟᱬᱟ ᱠᱚᱫᱚ ᱵᱟᱝᱟ᱾ ᱟᱫᱚ ᱛᱚᱵᱮ? ᱟᱫᱷᱟᱨ ᱠᱟᱨᱰ᱾ ᱮᱭᱟ, ᱚᱱᱟᱜᱤᱧ ᱢᱮᱱᱮᱫ ᱫᱚ᱾ ᱟᱹᱵᱤᱱ ᱜᱮᱵᱤᱱ ᱠᱟᱹᱞᱤᱭᱟ᱾ ᱤᱧ ᱫᱚ ᱴᱷᱤᱠᱤᱧ ᱢᱮᱱᱟ᱾ ᱟᱨᱦᱚᱸ ᱪᱟᱣᱞᱮ ᱠᱟᱨᱰ ᱫᱚᱨᱠᱟᱨᱚᱜᱼᱟ᱾ ᱚᱱᱟ ᱪᱟᱣᱞᱮ ᱠᱟᱴ ᱤᱧ ᱮᱢ ᱞᱮᱠᱷᱟᱱ ᱚᱱᱟ ᱨᱮᱱᱟᱜ ᱡᱮᱨᱚᱠᱥ ᱛᱮ᱾ ᱪᱟᱣᱞᱮ ᱠᱟᱹᱴᱷᱤ ᱫᱚ ᱵᱟᱝᱟ, ᱪᱟᱣᱞᱮ ᱠᱟᱴ᱾ ᱭᱟ, ᱚᱱᱟ ᱜᱤᱧ ᱢᱮᱱᱮᱜᱼᱟ ᱟᱢ ᱦᱚᱸ᱾ ᱥᱟᱞᱟ ᱪᱮᱫ ᱞᱮᱠᱟ ᱠᱚ ᱞᱩᱛᱩᱨ ᱨᱮᱵᱤᱱᱟ ᱵᱷᱟᱞᱟ᱾ ᱚᱱᱟ ᱠᱚ ᱮᱢ ᱞᱮᱠᱷᱟᱱ ᱫᱚ ᱤᱱᱫᱤᱨᱟ ᱟᱵᱟᱥ ᱚᱲᱟᱜ ᱧᱟᱢᱚᱜᱼᱟ᱾ ᱤᱱᱫᱤᱨᱟ ᱟᱵᱟᱥ ᱚᱲᱟᱜ ᱧᱟᱢ ᱞᱮᱱᱠᱷᱟᱱ, ᱦᱮᱸ ᱭᱟ, ᱚᱱᱟ ᱢᱟ ᱧᱟᱢᱚᱜᱼᱟ, ᱧᱟᱢᱚᱜᱼᱟ᱾ ᱱᱚᱣᱟ ᱩᱵ ᱫᱚ ᱭᱟ ᱪᱮᱫ ᱠᱚ ᱪᱤᱠᱟᱹᱭᱟ ᱟᱨ ᱦᱚᱸᱰᱮ ᱫᱚ ᱵᱷᱟᱞᱟ? ᱵᱟᱝᱟ, ᱵᱟᱝᱟ, ᱩᱵ ᱫᱚ ᱪᱤᱠᱟᱹᱭᱟᱠᱚ? ᱦᱮᱸ ᱭᱟ, ᱤᱧᱟᱹᱜ ᱪᱟᱰᱨᱟ ᱢᱮᱱ ᱛᱮᱜᱮ ᱥᱮ ᱧᱩᱨ ᱮᱱᱟ᱾ ᱦᱮᱸ? ᱵᱟᱝᱟ, ᱵᱟᱝᱟ, ᱤᱧᱟᱹᱜ ᱪᱟᱰᱨᱟ ᱢᱮᱱ ᱛᱮᱜᱮ ᱥᱮ ᱧᱩᱨ ᱮᱱᱟ᱾ ᱡᱟᱦᱟᱸᱭᱟᱜ ᱠᱚ ᱵᱟᱝ ᱠᱚ ᱪᱟᱰᱨᱟ ᱟᱠᱟᱱ, ᱩᱱᱠᱩ ᱫᱚ ᱛᱚᱵᱮ ᱪᱮᱫ ᱠᱚ ᱪᱤᱠᱟᱹᱭᱟ? ᱵᱟᱝ ᱫᱚ ᱦᱚᱭᱚ ᱦᱩᱨᱩᱨ ᱠᱟᱛᱮᱱ ᱠᱚ ᱮᱢᱟ ᱦᱟᱭᱟ ᱩᱱᱤ ᱥᱚᱨᱯᱚᱧᱪ ᱵᱟᱹᱵᱩ᱾ ᱤᱧ ᱡᱚᱛᱚᱧ ᱴᱷᱤᱠᱟᱹ ᱫᱟᱲᱮᱭᱟᱜ ᱠᱟᱱᱟ, ᱚᱱᱟ ᱫᱚ ᱩᱱᱤ ᱥᱚᱨᱯᱚᱧᱪ ᱵᱟᱹᱵᱩᱣᱟᱜ ᱜᱮ ᱜᱟᱹᱞᱛᱤ᱾ ᱮᱸᱜᱟᱛ, ᱴᱮᱱᱥᱚᱱ ᱜᱮᱢ ᱵᱩᱡᱷᱟᱹᱣᱟ᱾ ᱮ ᱠᱩᱢᱟᱹᱝ, ᱧᱮᱞᱮ ᱨᱟᱥᱟ ᱵᱟᱞᱟ ᱪᱟᱞᱟᱜ ᱦᱟᱛᱟᱣ ᱢᱟᱲᱟᱝ ᱟᱵᱚ᱾ ᱭᱟ, ᱦᱚᱞᱟ ᱜᱮ 50 ᱴᱟᱠᱟ ᱨᱮᱱᱟᱜ ᱧᱮᱞᱮ ᱨᱟᱥᱟᱧ ᱟᱹᱜᱩᱣᱟᱫ ᱵᱤᱱᱟ᱾ ᱚᱱᱟ ᱫᱚ ᱪᱮᱫ ᱟᱹᱵᱤᱱ ᱫᱚᱵᱤᱱ ᱥᱚᱞᱚᱝ ᱪᱟᱵᱟᱭᱮᱱᱟ? ᱚᱱᱟ ᱢᱟ ᱫᱚᱢᱮ ᱥᱤᱵᱤᱞ ᱠᱟᱱᱟ, ᱦᱚᱞᱟ ᱨᱮᱜᱮ ᱞᱤᱧ ᱪᱟᱵᱟ ᱠᱮᱜᱼᱟ᱾ ᱛᱮᱦᱮᱧ ᱦᱟᱛᱟᱣ ᱟᱹᱞᱤᱧ ᱢᱟ, ᱟᱨᱦᱚᱸ ᱦᱮᱡ ᱟᱠᱟᱱᱟ, ᱪᱟᱞᱟᱜᱼᱟ ᱱᱟᱦᱟᱜ ᱪᱩᱯ! ᱞᱚᱜᱚᱱ᱾ ᱧᱮᱞᱮ ᱨᱟᱥᱟ ᱠᱚᱫᱚ ᱵᱚᱱᱫ᱾ ᱤᱧ ᱢᱟᱲᱟᱝ ᱱᱚᱣᱟ ᱥᱟᱵᱢᱤᱴ ᱦᱩᱭᱟᱹᱧᱟ, ᱤᱱᱟᱹ ᱯᱚᱨᱮ ᱡᱟᱦᱟᱱᱟᱜ ᱠᱟᱛᱷᱟ ᱫᱚ᱾ ᱴᱷᱤᱠ ᱜᱮᱭᱟ, ᱢᱟᱱᱟᱭᱮᱫ ᱞᱤᱧᱟᱢ ᱛᱚ? ᱛᱮᱦᱮᱧ ᱠᱷᱚᱱ ᱟᱢᱟᱜ ᱛᱤ ᱡᱟᱸᱜᱟ ᱤᱥᱠᱤᱨ ᱞᱤᱧ ᱵᱚᱱᱫᱟ, ᱢᱟ᱾ ᱟᱢᱟᱜ ᱛᱤ ᱡᱟᱸᱜᱟ ᱦᱚᱲᱢᱚ ᱤᱥᱠᱤᱨ ᱜᱮᱞᱤᱧ ᱵᱚᱱᱫᱟ, ᱵᱟᱢ ᱦᱟᱛᱟᱣ ᱟᱹᱞᱤᱧ ᱠᱷᱟᱱ᱾ ᱮ ᱠᱩᱢᱟᱹᱝ, ᱤᱧᱟᱹᱜ ᱤᱱᱫᱤᱨᱟ ᱟᱵᱟᱥ ᱡᱳᱡᱚᱱᱟ ᱫᱚᱨᱠᱟᱨ ᱵᱟᱝ᱾ ᱟᱵᱚ ᱱᱚᱣᱟ ᱨᱟᱹᱯᱩᱫ ᱠᱩᱢᱵᱟ ᱚᱲᱟᱜ ᱨᱮᱜᱮ ᱵᱚ ᱛᱟᱦᱮᱱᱟ᱾ ᱭᱟ, ᱤᱥᱠᱤᱨ ᱫᱚ ᱤᱥᱠᱤᱨ ᱵᱟᱲᱟᱭ ᱢᱮ ᱱᱟ᱾ ᱭᱟ, ᱤᱥᱠᱤᱨ ᱫᱚ ᱤᱥᱠᱤᱨ ᱵᱟᱲᱟᱭ ᱟᱞᱚᱢ ᱜᱤᱛᱤᱡ ᱵᱟᱲᱟᱜᱼᱟ᱾ ᱜᱤᱛᱤᱡ ᱠᱚᱫᱚ ᱵᱟᱝᱟ, ᱩᱱᱤ ᱪᱟᱞᱟᱜᱼᱟ ᱱᱟᱦᱟᱜ ᱞᱚᱜᱚᱱ ᱦᱟᱛᱟᱣ ᱟᱹᱞᱤᱧ ᱢᱮ᱾ ᱴᱷᱤᱠ, ᱴᱷᱤᱠ, ᱴᱷᱤᱠ᱾ ᱮ ᱵᱟᱵᱟ, ᱧᱮᱞᱮ ᱨᱟᱥᱟ ᱵᱟᱹᱵᱩ, ᱧᱮᱞᱮ ᱨᱟᱥᱟ ᱵᱟᱹᱵᱩ ᱜᱚ᱾ ᱱᱚᱛᱮ, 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 ᱱᱚᱛᱮ᱾ ᱠᱩᱢᱟᱹᱝ ᱠᱩᱲᱤ ᱛᱤᱠᱤᱱᱟᱜ ᱩᱞᱤ ᱫᱟᱜ ᱦᱟᱨᱟᱭᱚᱜ ᱠᱟᱱᱟ᱾ ᱦᱤᱡᱩᱜ ᱢᱮ ᱫᱮᱞᱟ᱾ ᱧᱮᱞᱮ ᱨᱟᱥᱟ ᱵᱟᱹᱵᱩ, ᱫᱮᱞᱟ, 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 ᱫᱮᱞᱟ᱾ ᱟᱹᱰᱤ ᱪᱮᱦᱨᱟ ᱥᱮᱴᱮᱨ ᱩᱛᱟᱹᱨ ᱮᱱᱟ᱾ ᱠᱷᱟᱹᱞᱤ ᱟᱹᱵᱤᱱᱟᱜ ᱢᱚᱪᱟ ᱢᱟ ᱢᱚᱪᱟ ᱠᱷᱟᱹᱞᱤ ᱞᱚᱢᱚᱨ ᱞᱚᱢᱚᱨ ᱜᱚᱫᱚᱜ ᱠᱟᱱᱟ᱾ ᱟᱭ ᱵᱟᱵᱟ, ᱟᱦ! ᱭᱟ, ᱟᱢ ᱥᱟᱨᱟ ᱫᱤᱱ ᱜᱮ ᱢᱟᱥᱮ ᱢᱟ ᱦᱚᱭᱚᱝ ᱠᱤᱫᱤᱧᱟ᱾ ᱵᱟᱝᱟ, ᱠᱟᱛᱷᱟ ᱫᱚ ᱦᱩᱭᱩᱜ ᱠᱟᱱᱟ ᱱᱚᱣᱟ ᱤᱧᱟᱹᱜ ᱱᱚᱣᱟ ᱡᱮ ᱢᱟᱫ ᱴᱟ ᱡᱷᱟᱹᱞ ᱧᱚᱜ ᱜᱮᱭᱟ, ᱵᱩᱡᱷᱟᱹᱣ ᱪᱮ? ᱟᱹᱰᱤ ᱡᱷᱟᱹᱞ ᱜᱮ ᱠᱷᱟᱹᱛᱤᱨ ᱱᱚᱣᱟ ᱛᱮᱫᱚ ᱠᱟᱹᱴᱤᱡ ᱵᱤᱱ ᱵᱟᱡᱟᱣ ᱧᱚᱜᱚᱜ ᱠᱟᱱᱟ᱾ ᱮᱸᱜᱟᱛᱤᱧ ᱠᱷᱟᱹᱱᱰᱨᱟᱹ ᱠᱟᱜ ᱛᱮᱢᱟ ᱟᱯᱟᱛ ᱦᱚᱸ ᱵᱟᱢ ᱟᱯᱟᱛ ᱫᱟᱲᱮᱭᱟᱜ ᱠᱟᱱᱟ᱾ ᱵᱟᱝᱟ, ᱩᱱᱟᱹᱜ ᱵᱟᱝᱟ᱾ ᱡᱷᱟᱹᱞ ᱟᱠᱟᱱ ᱛᱟᱢᱟ ᱵᱟᱝ? ᱵᱟᱝᱟ, ᱵᱟᱝᱟ᱾ ᱮ ᱵᱟᱹᱵᱩ, ᱦᱮᱸ᱾ ᱟᱞᱮ ᱫᱚ ᱧᱮᱞᱮ ᱨᱟᱥᱟ ᱞᱮ ᱠᱤᱨᱤᱧᱟ᱾ ᱦᱮᱸ᱾ ᱦᱚᱞᱟᱱᱟᱜ ᱢᱟ ᱦᱚᱞᱟ ᱨᱮᱜᱮ ᱞᱮ ᱥᱚᱞᱚᱝ ᱪᱟᱵᱟᱭᱮᱱᱟ ᱛᱚ᱾ ᱦᱮᱸ᱾ ᱟᱫᱚ ᱛᱮᱦᱮᱧ ᱫᱚ ᱟᱨᱦᱚᱸ ᱞᱮ ᱦᱟᱛᱟᱣᱟ᱾ ᱟᱪᱪᱷᱟ᱾ ᱟᱨ ᱢᱤᱫᱴᱟᱝ ᱠᱟᱛᱷᱟ ᱵᱟᱹᱵᱩ, ᱤᱧ ᱛᱮᱦᱮᱧ ᱢᱟᱲᱟᱝ ᱨᱮᱜᱮᱧ ᱞᱟᱹᱭᱟᱵᱤᱱ ᱠᱟᱱᱟ, ᱵᱟᱠᱷᱟᱱ ᱛᱟᱭᱱᱚᱢ ᱛᱮᱫᱚ ᱵᱤᱱ ᱟᱹᱲᱤᱥ ᱮᱢᱟᱱᱚᱜᱼᱟ᱾ ᱛᱮᱦᱮᱧ ᱫᱚ ᱵᱟᱵᱟ ᱯᱩᱭᱥᱟᱹ ᱯᱚᱛᱨᱚ ᱫᱚ ᱵᱟᱹᱱᱩᱜᱼᱟ᱾ ᱫᱷᱤᱱᱟᱹᱝ ᱟᱹᱭᱩᱵ ᱩᱛᱟᱹᱨ ᱩᱱᱤ ᱢᱟᱦᱟᱡᱚᱱᱮ ᱮᱢᱟᱜᱼᱟ᱾ ᱦᱚᱸ᱾ ᱚᱱᱟ ᱢᱟᱦᱟᱡᱚᱱᱮ ᱮᱢᱟ, ᱛᱚᱵᱮ ᱛᱚ ᱟᱹᱵᱤᱱ ᱫᱚ ᱱᱟᱦᱟᱜ ᱤᱧ ᱮᱢᱟ ᱵᱤᱱ ᱠᱟᱱᱟ᱾ ᱦᱳᱭ᱾ ᱟᱫᱚᱧ ᱢᱮᱱᱮᱫ ᱛᱟᱦᱮᱱ, ᱛᱮᱦᱮᱧ ᱫᱚ ᱩᱫᱷᱟᱹᱨ ᱛᱮᱜᱮ ᱮᱢ ᱵᱤᱱ᱾ ᱛᱮᱦᱮᱧ ᱫᱚ ᱩᱫᱷᱟᱹᱨ ᱛᱮᱜᱮ ᱮᱢ ᱵᱤᱱ ᱧᱮᱞᱮ ᱨᱟᱥᱟ᱾ ᱟᱨ ᱢᱤᱫᱴᱟᱝ ᱠᱟᱛᱷᱟ, ᱜᱟᱯᱟ ᱟᱨ ᱢᱮᱭᱟᱝ ᱫᱚ ᱟᱞᱚᱢ ᱦᱤᱡᱩᱜᱼᱟ᱾ ᱜᱟᱯᱟ ᱟᱨ ᱢᱮᱭᱟᱝ ᱫᱚ ᱟᱞᱚᱢ ᱦᱤᱡᱩᱜᱼᱟ᱾ ᱟᱢᱮᱢ ᱦᱤᱡᱩᱜᱼᱟ, ᱮᱸᱫᱽᱨᱟᱭ ᱠᱚᱛᱮ ᱦᱤᱡᱩᱜ ᱢᱮ᱾ ᱭᱟ, ᱮᱸᱫᱽᱨᱟᱭ ᱠᱚᱛᱮ ᱫᱚ ᱱᱟᱜ ᱯᱩᱭᱥᱟᱹᱧ ᱮᱢᱟᱦᱟᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱡᱷᱚᱛᱚ ᱞᱤᱧ ᱵᱩᱡᱷᱟᱹᱣ ᱠᱮᱫ᱾ ᱴᱷᱤᱠ ᱜᱮᱭᱟ, ᱡᱷᱚᱛᱚ ᱞᱤᱧ ᱵᱩᱡᱷᱟᱹᱣ ᱠᱮᱫ᱾ ᱟᱫᱚ ᱵᱮᱱ ᱤᱫᱤ ᱩᱛᱟᱹᱨᱟ ᱱᱚᱣᱟ? ᱭᱟ, ᱵᱮᱜᱽ ᱢᱮᱥᱟ ᱜᱮ ᱮᱢᱚᱜ ᱢᱮ᱾ ᱦᱳᱭ᱾ ᱵᱮᱜᱽ ᱢᱮᱥᱟ ᱜᱮ ᱮᱢᱚᱜ ᱢᱮ᱾ ᱟᱞᱮ ᱫᱚ ᱵᱮᱜᱽ ᱢᱮᱥᱟ ᱞᱮ ᱫᱚᱦᱚᱭᱟ᱾ ᱚᱠᱟ ᱦᱤᱞᱳᱜ ᱯᱩᱭᱥᱟᱹ ᱞᱮ ᱮᱢᱟᱦᱟᱢ ᱫᱚ ᱱᱟᱜ, ᱤᱱᱟᱹ ᱦᱤᱞᱳᱜ ᱜᱮ ᱵᱮᱜᱽ ᱢᱮᱥᱟ ᱞᱮ ᱮᱢ ᱨᱩᱣᱟᱹᱲᱟᱢᱟ᱾ ᱥᱮ ᱪᱮᱫ ᱮᱢ ᱞᱟᱹᱭᱟ, ᱮ ᱵᱟᱹᱵᱩ? ᱟᱢ ᱪᱮᱫ ᱮᱢ ᱞᱟᱹᱭᱟ? ᱦᱳᱭ, ᱴᱷᱤᱠ ᱜᱮᱭᱟ᱾ ᱦᱳᱭ, ᱦᱳᱭ᱾ ᱦᱳᱭ, ᱚᱱᱟ ᱠᱟᱛᱷᱟ ᱜᱮ᱾ ᱜᱟᱯᱟ ᱫᱚ ᱵᱟᱯᱞᱟ ᱚᱲᱟᱜ ᱤᱧ ᱪᱟᱞᱟᱜᱼᱟ᱾ ᱦᱮᱸ᱾ ᱴᱷᱤᱠ ᱜᱮᱭᱟ, ᱴᱷᱤᱠ ᱜᱮᱭᱟ᱾ ᱟᱹᱞᱤᱧ ᱦᱚᱸᱞᱤᱧ ᱪᱟᱞᱟᱜᱼᱟ᱾ ᱪᱟᱯ, ᱮᱸᱜᱟᱛᱮ, ᱟᱹᱵᱤᱱ ᱵᱤᱱ ᱪᱟᱞᱟᱜᱼᱟ᱾ ᱭᱟ, ᱟᱹᱵᱤᱱ ᱵᱤᱱ ᱪᱟᱞᱟᱜ ᱠᱷᱟᱱ ᱚᱲᱟᱜ ᱨᱮᱫᱚ ᱚᱠᱚᱭ ᱛᱟᱦᱮᱱᱟ? ᱦᱳᱭ, ᱦᱳᱭ, ᱠᱩᱢᱟᱹ, ᱴᱷᱤᱠ ᱠᱟᱛᱷᱟ ᱜᱮᱢ ᱞᱟᱹᱭ᱾ ᱟᱹᱵᱤᱱ ᱫᱚ ᱚᱲᱟᱜ ᱨᱮ ᱛᱟᱦᱮᱱ ᱵᱤᱱ᱾ ᱦᱳᱭ, ᱚᱲᱟᱜ ᱨᱮ ᱛᱟᱦᱮᱱ ᱵᱤᱱ, ᱚᱲᱟᱜ ᱨᱮ᱾ ᱟᱫᱚ ᱚᱲᱟᱜ ᱨᱮ ᱵᱟᱹᱵᱩ, ᱪᱮᱫ ᱮᱢ ᱢᱮᱱᱟ? ᱦᱳᱭ, ᱚᱲᱟᱜ ᱦᱚᱲ ᱦᱚᱸ᱾ ᱟᱞᱮ ᱦᱩᱭᱩᱜ ᱠᱟᱱᱟ ᱵᱩᱨᱩ ᱫᱤᱥᱚᱢ ᱦᱚᱲ᱾ ᱦᱳᱭ, ᱦᱳᱭ᱾ ᱭᱟ, ᱦᱟᱹᱛᱤ ᱠᱚᱠᱚ ᱦᱤᱡᱩᱜᱼᱟ, ᱦᱳᱭ᱾ ᱠᱟᱸᱫᱷᱟ ᱨᱮᱠᱚ ᱜᱟᱹᱥᱤᱡ ᱞᱮᱠᱷᱟᱱ ᱠᱚ ᱜᱟᱛᱮ ᱞᱟᱹᱸᱫᱩᱵ ᱤᱫᱤᱭᱟ᱾ ᱞᱟᱹᱸᱫᱩᱵ ᱤᱫᱤᱭᱟ, ᱦᱳᱭ᱾ ᱛᱟᱦᱞᱮ ᱠᱷᱟᱱ ᱛᱮᱠᱚ᱾ ᱟᱨᱦᱚᱸ ᱚᱱᱟ ᱯᱚᱛᱟᱣ ᱥᱟᱡᱟᱣ ᱦᱩᱭᱩᱜᱼᱟ᱾ ᱯᱚᱛᱟᱣ ᱥᱟᱡᱟᱣ ᱦᱩᱭᱩᱜᱼᱟ, ᱠᱟᱸᱛ ᱨᱟᱠᱟᱵ ᱦᱩᱭᱩᱜᱼᱟ, ᱛᱤᱱᱟᱹᱜ ᱠᱟᱹᱢᱤ ᱵᱟᱹᱠᱤ ᱛᱟᱦᱮᱱᱟ᱾ ᱵᱟᱝᱟ, ᱵᱟᱝᱟ, ᱵᱟᱹᱞᱤᱧ ᱪᱟᱞᱟᱜᱼᱟ, ᱵᱟᱹᱞᱤᱧ ᱪᱟᱞᱟᱜᱼᱟ᱾ ᱦᱳᱭ, ᱟᱹᱵᱤᱱ ᱫᱚ ᱟᱞᱚᱵᱤᱱ ᱪᱟᱞᱟᱜᱼᱟ᱾ ᱤᱧ ᱮᱠᱞᱟᱧ ᱪᱟᱞᱟᱜᱼᱟ, ᱮᱠᱞᱟᱧ ᱦᱤᱡᱩᱜᱼᱟ᱾ ᱦᱳᱭ᱾ ᱵᱟᱹᱵᱩ, ᱵᱚᱰᱮ ᱦᱟᱺᱰᱤ ᱠᱚ ᱧᱟᱢᱚᱜᱼᱟ ᱛᱚ, ᱦᱳᱭ᱾ ᱞᱮᱴ ᱜᱚᱫᱚᱜᱼᱟ, ᱵᱟᱨᱥᱤᱧ ᱪᱟᱞᱟᱜ, ᱠᱷᱟᱹᱞᱤ ᱵᱟᱨᱥᱤᱧ ᱜᱮ ᱟᱢ᱾ ᱴᱷᱤᱠ ᱜᱮᱭᱟ᱾ ᱴᱷᱤᱠ ᱜᱮᱭᱟ, ᱢᱟ ᱪᱟᱞᱟᱜ ᱵᱟᱹᱵᱩ, ᱦᱮᱸ? ᱵᱟᱨᱥᱤᱧ ᱯᱚᱨᱮ ᱟᱢ ᱦᱤᱡᱩᱜ ᱢᱮ᱾ ᱴᱷᱤᱠ ᱜᱮᱭᱟ᱾ ᱤᱧ ᱵᱟᱹᱧ ᱛᱟᱦᱮᱱ ᱠᱟᱱᱟ᱾ ᱦᱳᱭ᱾ ᱠᱟᱛᱷᱟ ᱦᱩᱭᱩᱜ ᱠᱟᱱᱟ ᱚᱱᱟ᱾ ᱤᱧᱤᱧ ᱦᱤᱡᱩᱜᱼᱟ, ᱛᱚᱵᱮ ᱮᱱᱟᱝ ᱜᱮᱪᱚ ᱱᱟᱦᱟᱜ ᱱᱚᱣᱟ ᱟᱨᱤᱧ ᱥᱟᱵᱢᱤᱴᱟ, ᱱᱚᱜᱼᱚᱭ ᱯᱷᱚᱨᱚᱢ ᱠᱚ ᱣᱟᱨᱰ ᱱᱚᱢᱵᱚᱨ ᱮᱢ ᱟᱠᱟᱫ ᱞᱤᱧᱟ᱾ ᱦᱳᱭ, ᱦᱳᱭ᱾ ᱥᱟᱞᱟ ᱴᱚᱴᱠᱟ ᱠᱚᱨᱮᱢ ᱵᱟᱡᱟᱣᱤᱧ ᱠᱟᱱᱟ᱾ ᱟᱨᱦᱚᱸ, ᱟᱨᱦᱚᱸ ᱵᱤᱱ ᱵᱟᱡᱟᱣ᱾ ᱟᱢ ᱥᱟᱞᱟᱢ ᱠᱩᱴᱟᱹᱢ ᱮᱢᱟᱱᱤᱧ ᱞᱟᱹᱜᱤᱫ ᱪᱮᱛᱟᱭᱟ᱾ ᱟᱢ ᱥᱚᱡᱮᱢ ᱜᱚᱡᱤᱧᱟ ᱪᱮᱛᱟ᱾ ᱢᱟᱲᱟᱝ ᱦᱤᱞᱳᱜ ᱦᱚᱸ ᱚᱱᱠᱟ ᱜᱮᱢ ᱥᱚᱵᱚᱜ ᱟᱹᱫᱤᱧᱟ, ᱛᱮᱦᱮᱧ ᱦᱚᱸᱢ ᱥᱚᱵᱚᱜ ᱟᱹᱫᱤᱧᱟ, ᱟᱨᱚ ᱦᱟᱯᱟ ᱛᱮᱦᱚᱸᱢ ᱛᱷᱟᱯᱟ ᱛᱟᱨᱟᱧ᱾ ᱵᱟᱝᱟ, ᱵᱟᱝᱟ, ᱟᱢ ᱥᱚᱡᱮ ᱩᱴᱷᱟᱹᱜ ᱢᱮ ᱢᱮᱛᱟᱢ ᱠᱟᱹᱱᱟᱹᱧ᱾ ᱚᱱᱠᱟ ᱠᱟᱛᱷᱟ ᱫᱚ ᱭᱟ, ᱵᱟᱝᱟ᱾ ᱩᱴᱷᱟᱹᱜ ᱢᱮ ᱫᱩ, ᱟᱢ ᱜᱟᱯᱟ ᱟᱨ ᱢᱮᱭᱟᱝ ᱟᱞᱚᱢ ᱦᱤᱡᱩᱜᱼᱟ᱾ ᱵᱟᱡᱟᱭᱮᱱᱟ ᱫᱩ᱾ ᱮ ᱠᱩᱢᱟᱹᱝ, ᱭᱟ, ᱚᱠᱟᱭᱮᱱᱟ ᱵᱤᱱ ᱭᱟ? ᱥᱟᱞᱟ ᱱᱩᱠᱤᱱ ᱦᱚᱲ ᱢᱟ ᱮᱱᱛᱮ᱾ ᱠᱩᱢᱟᱹᱝ, ᱚᱰᱚᱠ ᱜᱚᱫ ᱮᱱᱟᱢ ᱟᱫᱚ᱾ ᱦᱮᱸ, ᱥᱚᱡᱽ ᱥᱟᱯᱲᱟᱣ ᱠᱟᱛᱮ ᱤᱧ ᱚᱰᱚᱠ ᱮᱱᱟ, ᱵᱟᱯᱞᱟ ᱚᱲᱟᱜ ᱠᱟᱛᱷᱟ᱾ ᱵᱟᱹᱨᱭᱟᱹᱛᱚᱜ ᱠᱚᱠᱚ ᱵᱟᱹᱜᱤ ᱮᱢᱟᱱᱟᱹᱧᱟ᱾ ᱥᱟᱞᱟ ᱩᱱᱟᱹᱜ ᱜᱟᱱ ᱥᱟᱢᱟᱱ ᱦᱚᱵᱚᱨ ᱠᱟᱛᱮᱧ ᱥᱮᱱᱚᱜ ᱠᱟᱱᱟ᱾ ᱫᱩᱣᱟᱹᱨ ᱢᱚᱴᱷᱮ ᱟᱞᱚᱵᱤᱱ ᱡᱷᱤᱡᱟ᱾ ᱵᱷᱤᱛᱨᱤ ᱥᱮᱫ ᱠᱷᱚᱱ ᱥᱤᱠᱲᱤ ᱯᱚᱴᱚᱢ ᱠᱟᱯᱟᱴ ᱠᱟᱛᱮᱱ ᱵᱤᱱ ᱜᱤᱛᱤᱡᱼᱟ᱾ ᱟᱫᱚ ᱱᱤᱛᱚᱜ ᱜᱮᱞᱤᱧ ᱜᱤᱛᱤᱡᱼᱟ ᱥᱮ ᱪᱮᱫ? ᱵᱟᱝᱟ, ᱵᱟᱝᱟ, ᱫᱷᱤᱱᱟᱹᱝ ᱠᱟᱛᱷᱟᱧ ᱢᱮᱱᱮᱫᱼᱟ᱾ ᱚ᱾ ᱟᱨ ᱱᱚᱣᱟ ᱞᱟᱯ ᱞᱟᱯᱟᱭ ᱴᱟᱝ ᱴᱟᱝ ᱱᱚᱣᱟ ᱡᱷᱤᱡ ᱟᱠᱟᱱᱟ᱾ ᱱᱚᱣᱟ ᱥᱤᱧ ᱠᱟᱛᱮᱱ ᱡᱟᱦᱟᱸ ᱥᱮᱱ ᱠᱚᱵᱤᱱ ᱥᱮᱱᱚᱜ ᱠᱷᱟᱱ, ᱦᱳᱭ᱾ 1 ᱱᱚᱢᱵᱚᱨ, 2 ᱱᱚᱢᱵᱚᱨ ᱠᱚᱵᱤᱱ ᱪᱟᱞᱟᱜ ᱠᱷᱟᱱ ᱱᱚᱣᱟ ᱵᱮᱥ ᱴᱷᱤᱠ ᱵᱤᱱ ᱥᱤᱧᱟ᱾ ᱭᱟ, ᱚᱲᱟᱜ ᱨᱮ ᱟᱹᱰᱤ ᱜᱟᱱ ᱥᱟᱢᱟᱱ ᱢᱮᱱᱟᱜ ᱛᱟᱢᱟ᱾ ᱚᱲᱟᱜ ᱜᱮ ᱥᱮ ᱨᱟᱹᱯᱩᱫ ᱨᱟᱹᱯᱩᱫ ᱥᱟᱢᱟᱱ ᱛᱮᱫᱚ ᱵᱚ ᱯᱮᱨᱮᱡ᱾ ᱢᱟ, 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 ᱥᱮᱱᱚᱜ ᱠᱟᱹᱱᱟᱹᱧ ᱜᱚ, ᱢᱟ᱾ ᱟᱪᱪᱷᱟ, ᱴᱷᱤᱠ ᱜᱮᱭᱟ, ᱪᱟᱞᱟᱜ ᱢᱟ, ᱦᱮᱸ, ᱚᱲᱟᱜ ᱨᱮᱵᱤᱱ ᱛᱟᱦᱮᱱᱟ ᱠᱟᱱᱮ ᱠᱟᱱ᱾ ᱦᱳᱭ᱾